ᱡᱚᱦᱟᱨ᱾ ᱛᱮᱦᱮᱧ ᱠᱳᱞᱠᱟᱛᱟ ᱨᱮ ᱱᱚᱰᱮ ᱵᱷᱟᱥᱟ ᱢᱮᱞᱟ ᱮᱦᱚᱵ ᱮᱱᱟ, 2025 ᱥᱟᱞ ᱨᱮᱱᱟᱜ ᱡᱟᱦᱟᱸ ᱵᱷᱟᱥᱟ ᱢᱮᱞᱟ ᱠᱟᱱᱟ, ᱯᱟᱹᱨᱥᱤ ᱢᱮᱞᱟ ᱥᱮ ᱯᱟᱹᱨᱥᱤ ᱯᱟᱛᱟ᱾ ᱱᱚᱣᱟ ᱵᱷᱟᱥᱟ ᱢᱮᱞᱟ ᱨᱮ ᱱᱤᱡᱮᱨᱟᱜ ᱟᱭᱳ ᱟᱲᱟᱝ ᱛᱮ ᱵᱷᱤᱰᱤᱭᱳ ᱵᱮᱱᱟᱣ ᱠᱟᱛᱮ ᱥᱳᱥᱟᱞ ᱢᱤᱰᱤᱭᱟ ᱨᱮ ᱯᱳᱥᱴ ᱦᱩᱭᱩᱜᱼᱟ, ᱱᱚᱝᱠᱟ ᱞᱮᱠᱟᱱᱟᱜ ᱢᱤᱫᱴᱟᱝ ᱠᱚᱢᱯᱤᱴᱤᱥᱚᱱ ᱛᱟᱦᱮᱸ ᱠᱟᱱᱟ, ᱡᱟᱦᱟᱸ ᱛᱮᱫᱚ ᱱᱤᱡᱮᱨᱟᱜ ᱯᱟᱹᱨᱥᱤ ᱛᱮ, ᱱᱤᱡᱮᱨᱟᱜ ᱟᱭᱳ ᱟᱲᱟᱝ ᱛᱮ ᱵᱷᱤᱰᱤᱭᱳ ᱵᱮᱱᱟᱣ᱾ ᱛᱚ ᱱᱚᱣᱟ ᱠᱚᱢᱯᱤᱴᱤᱥᱚᱱ ᱨᱮ ᱱᱚᱰᱮ ᱵᱟᱨ ᱦᱚᱲ ᱠᱤᱱ ᱥᱮᱴᱮᱨ ᱟᱠᱟᱱᱟ, ᱡᱟᱦᱟᱸᱭ ᱫᱚ ᱥᱟᱱᱛᱟᱲᱤ ᱟᱹᱠᱤᱱᱟᱜ ᱟᱭᱳ ᱟᱲᱟᱝ ᱠᱟᱱᱟ᱾ ᱟᱨ ᱱᱚᱣᱟ ᱡᱟᱦᱟᱸ ᱨᱤᱞ ᱠᱚᱢᱯᱤᱴᱤᱥᱚᱱ ᱦᱩᱭ ᱞᱮᱱᱟ, ᱱᱚᱣᱟ ᱫᱚ ᱯᱩᱨᱟᱹ ᱯᱚᱪᱷᱤᱢ ᱵᱟᱝᱞᱟ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱡᱷᱚᱛᱚ ᱯᱟᱹᱨᱥᱤ ᱠᱚ ᱢᱩᱫᱽᱨᱮ ᱱᱚᱣᱟ ᱠᱚᱢᱯᱤᱴᱤᱥᱚᱱ ᱦᱩᱭ ᱞᱮᱱᱟ᱾ ᱟᱨ ᱚᱸᱰᱮ ᱠᱷᱚᱱᱟᱜ ᱜᱮ ᱱᱚᱰᱮ ᱢᱟᱱᱚᱛᱟᱱ ᱯᱨᱚᱫᱤᱯ ᱥᱚᱨᱮᱱ ᱢᱮᱱᱟᱭ ᱟᱠᱟᱫᱮᱭᱟ, ᱡᱟᱦᱟᱸᱭ ᱫᱚ ᱯᱷᱟᱥᱴ ᱯᱚᱡᱤᱥᱚᱱ ᱦᱟᱛᱟᱣ ᱟᱠᱟᱫᱟᱭ, ᱟᱨ ᱢᱮᱱᱟᱜ ᱟᱠᱟᱫᱮᱭᱟ ᱚᱢᱨᱤᱞᱚᱛᱟ ᱢᱟᱱᱰᱤ, ᱡᱟᱦᱟᱸᱭ ᱫᱚ ᱥᱮᱠᱮᱱᱰ ᱯᱚᱡᱤᱥᱚᱱ ᱮ ᱧᱟᱢ ᱟᱠᱟᱫᱟᱭ᱾ আমরা প্রথম স্থানাধিকারী প্রদীপ সরেনকে মঞ্চে আমন্ত্রণ জানাবো। শুনুন প্রদীপের সাঁওতালি করম গান। ᱚᱠᱟᱨᱮᱯᱮ ᱧᱟᱢ ᱠᱮᱫᱟ ᱥᱤᱞᱤ ᱞᱮᱠᱟᱱ ᱠᱟᱨᱢᱟ ᱫᱚ? ᱚᱠᱟᱨᱮᱯᱮ ᱧᱟᱢ ᱠᱮᱫᱟ ᱥᱤᱞᱤ ᱞᱮᱠᱟᱱ ᱠᱟᱨᱢᱟ ᱫᱚ? ᱚᱠᱟᱨᱮᱯᱮ ᱧᱟᱢ ᱠᱮᱫᱟ ᱵᱟᱦᱟ ᱵᱮᱞᱟᱝ ᱫᱚ? ᱚᱠᱟ ᱠᱮᱫᱟ ᱵᱟᱦᱟ ᱵᱮᱞᱟᱝ ᱫᱚ? দেখুন, দেখুন, তিনি, প্রদীপ সাঁওতাল জীবনের ঐতিহ্যমণ্ডিত পোশাক পরে পুরস্কার গ্রহণ করতে এসছেন। ভাষা মেলার আশ্চর্য এক আলেখ্য উঠে আসছে এই গানে, এই চিত্রে। ᱥᱮᱠᱮᱱᱰ ᱯᱚᱡᱤᱥᱚᱱ ᱨᱮᱫᱚ ᱵᱟᱨ ᱦᱚᱲ ᱠᱤᱱ ᱛᱟᱦᱮᱸ ᱠᱟᱱᱟ ᱡᱚᱭᱮᱱᱴᱞᱤ᱾ ᱛᱚ ᱱᱤᱛᱚᱜ ᱱᱩᱠᱤᱱ ᱴᱷᱮᱱ ᱠᱷᱚᱱᱟᱜ ᱟᱵᱚ ᱵᱚᱱ ᱵᱟᱰᱟᱭᱟ ᱡᱮ ᱟᱹᱠᱤᱱ ᱪᱮᱫ ᱵᱤᱥᱚᱭ ᱪᱮᱛᱟᱱ ᱨᱮ, ᱪᱮᱫ ᱥᱟᱛᱟᱢ ᱪᱮᱛᱟᱱ ᱨᱮ ᱵᱷᱤᱰᱤᱭᱳ ᱠᱤᱱ ᱵᱮᱱᱟᱣ ᱞᱮᱫᱟ᱾ ᱜᱚᱢᱠᱮ ᱡᱚᱦᱟᱨ᱾ ᱡᱚᱦᱟᱨ ᱜᱮ᱾ ᱦᱮᱸ, ᱯᱳᱭᱞᱳ ᱨᱮ ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ, ᱟᱨ ᱱᱚᱣᱟ ᱟᱢᱟᱜ ᱡᱟᱦᱟᱸ ᱯᱨᱮᱡᱮᱱᱴᱮᱥᱚᱱ ᱛᱟᱦᱮᱸ ᱠᱟᱱᱟ ᱚᱱᱟ ᱵᱟᱵᱚᱫ ᱛᱮ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱫᱤᱯ ᱥᱚᱨᱮᱱ᱾ ᱟᱨ ᱡᱟᱱᱟᱢ ᱟᱹᱛᱩ ᱫᱚ ᱟᱛᱨᱳᱯᱟᱞᱛᱤ, ᱡᱟᱦᱟᱸ ᱫᱚ ᱨᱟᱭᱯᱩᱨ ᱛᱷᱟᱱᱟ, ᱰᱤᱥᱴᱨᱤᱠᱴ ᱫᱚ ᱵᱟᱸᱠᱩᱲᱟ᱾ ᱟᱨ ᱡᱟᱦᱟᱸ ᱱᱚᱰᱮᱱᱟᱜ ᱠᱚᱢᱯᱤᱴᱤᱥᱚᱱ ᱛᱟᱦᱮᱸ ᱠᱟᱱᱟ, ᱱᱚᱣᱟ ᱫᱚ ᱥᱳᱥᱟᱞ ᱢᱤᱰᱤᱭᱟ ᱛᱟᱞᱟ ᱛᱮᱜᱮ ᱧᱮᱞ ᱦᱩᱭ ᱞᱮᱱᱟ ᱡᱮ ᱱᱮᱥ ᱦᱚᱸ 2025 ᱨᱮ ᱰᱤᱥᱮᱢᱵᱚᱨ ᱪᱟᱸᱫᱚ ᱵᱷᱟᱥᱟ ᱢᱮᱞᱟ ᱦᱩᱭᱩᱜ ᱠᱟᱱᱟ, ᱱᱚᱝᱠᱟ ᱢᱤᱫᱴᱟᱝ ᱯᱳᱥᱴ ᱧᱮᱞ ᱦᱩᱭ ᱞᱮᱱᱟ᱾ ᱛᱚ ᱚᱱᱟ ᱧᱮᱞ ᱠᱟᱛᱮ ᱜᱮ ᱤᱧ ᱧᱮᱞ ᱠᱤᱫᱟᱹᱧ ᱡᱮ ᱱᱚᱰᱮ ᱟᱭᱢᱟ ᱨᱚᱠᱚᱢ ᱤᱱᱤᱥᱤᱭᱮᱴᱤᱵᱷ ᱠᱚ ᱦᱟᱛᱟᱣ ᱟᱠᱟᱫᱟ, ᱚᱱᱟ ᱢᱚᱫᱽᱫᱷᱮ ᱨᱮᱧ ᱧᱮᱞ ᱠᱮᱫᱟ ᱡᱮ ᱨᱤᱞᱥ ᱵᱮᱱᱟᱣ᱾ ᱛᱟᱦᱚᱞᱮ ᱡᱮᱦᱮᱛᱩ ᱥᱮᱨᱮᱧ ᱵᱟᱲᱟᱭ ᱦᱩᱭᱩᱜᱼᱟ, ᱟᱫᱚᱧ ᱞᱟᱹᱭᱟ ᱤᱧ ᱦᱚᱸᱧ ᱴᱨᱟᱭ ᱞᱮᱜᱮ᱾ ᱛᱟᱨᱯᱚᱨᱮ ᱞᱤᱧ ᱪᱤᱱᱛᱟᱹ ᱵᱷᱟᱵᱽᱱᱟ ᱪᱮᱫ ᱤᱫᱤ ᱠᱟᱛᱮ ᱜᱟᱱᱚᱜᱼᱟ᱾ ᱟᱫᱚ ᱡᱮᱦᱮᱛᱩ ᱱᱤᱛᱚᱜ ᱫᱚ ᱠᱟᱨᱟᱢ ᱥᱤᱡᱤᱱ ᱠᱟᱱᱟ, ᱛᱟᱦᱚᱞᱮ ᱠᱟᱨᱟᱢ ᱟᱛᱮᱫ ᱜᱮ ᱢᱤᱫᱴᱟᱝ ᱥᱮᱨᱮᱧ ᱤᱧ ᱵᱟᱪᱷᱟᱣ ᱠᱮᱜᱼᱟ, ᱡᱟᱦᱟᱸ ᱫᱚ ᱠᱷᱩᱵ ᱚᱱᱟ ᱫᱚ ᱯᱚᱯᱩᱞᱟᱨ ᱥᱮᱨᱮᱧ ᱠᱟᱱᱟ᱾ ᱚᱠᱟ ᱨᱮᱯᱮ ᱧᱟᱢ ᱠᱮᱫᱟ ᱥᱤᱞᱤ ᱞᱮᱠᱟᱱ ᱠᱟᱨᱟᱢ ᱫᱚ, ᱚᱠᱟ ᱨᱮᱯᱮ ᱧᱟᱢ ᱠᱮᱫᱟ ᱵᱟᱦᱟ ᱵᱷᱮᱞᱟᱝ ᱫᱚ, ᱚᱱᱟ ᱥᱮᱨᱮᱧ ᱟᱛᱮᱫ ᱜᱮ 1 ᱢᱤᱱᱤᱴ ᱨᱮᱱᱟᱜ ᱢᱤᱫᱴᱟᱝ ᱨᱤᱞᱥ ᱵᱮᱱᱟᱣ ᱦᱩᱭᱩᱜᱼᱟ, ᱱᱚᱝᱠᱟ ᱢᱤᱫᱴᱟᱝ ᱨᱩᱞᱥ ᱢᱮᱱᱟᱜ ᱟᱠᱟᱫᱟ᱾ ᱟᱨ ᱚᱱᱟ ᱚᱠᱟ ᱞᱮᱠᱟ ᱟᱹᱱ ᱟᱹᱨᱤ ᱛᱮ ᱯᱳᱥᱴ ᱦᱩᱭᱩᱜᱼᱟ, ᱵᱟᱝ ᱯᱳᱥᱴ ᱦᱩᱭᱩᱜᱼᱟ, ᱚᱱᱟ ᱦᱚᱸ ᱢᱤᱫᱴᱮᱱ ᱛᱟᱦᱮᱸ ᱠᱟᱱᱟ᱾ ᱟᱫᱚᱧ ᱱᱚᱰᱮ ᱢᱤᱫᱴᱟᱝ ᱤᱧ ᱧᱮᱞ ᱠᱮᱫᱟ ᱡᱮ ᱱᱚᱣᱟ ᱡᱮᱦᱮᱛᱩ ᱢᱤᱫᱴᱟᱝ ᱥᱩᱡᱳᱜᱽ ᱧᱟᱢᱚᱜ ᱠᱟᱱᱟ, ᱛᱟᱦᱚᱞᱮ ᱢᱤᱫᱴᱟᱝ ᱟᱭᱳ ᱟᱲᱟᱝ ᱦᱚᱸ ᱢᱤᱫᱴᱟᱝ ᱚᱱᱟ ᱡᱟᱭᱜᱟ ᱨᱮ ᱡᱩᱫᱤ ᱢᱤᱫᱴᱟᱝ ᱯᱨᱚᱛᱤᱱᱤᱫᱷᱤᱛᱛᱚ ᱜᱟᱱᱚᱜᱼᱟ, ᱥᱮ ᱢᱤᱫᱴᱟᱝ ᱟᱭᱳ ᱟᱲᱟᱝ ᱛᱟᱞᱟᱛᱮ ᱢᱤᱫᱴᱟᱝ ᱡᱩᱫᱤ ᱚᱸᱰᱮ ᱤᱭᱟᱹ ᱜᱟᱱᱚᱜᱼᱟ, ᱥᱮᱞᱮᱫᱚᱜ ᱜᱟᱱᱚᱜᱼᱟ, ᱛᱟᱦᱚᱞᱮ ᱱᱚᱣᱟ ᱟᱹᱰᱤ ᱢᱟᱨᱟᱝ ᱢᱤᱫᱴᱟᱝ ᱤᱭᱟᱹ ᱠᱟᱱ ᱜᱮᱭᱟ, ᱫᱟᱣ ᱠᱟᱱ ᱜᱮᱭᱟ᱾ ᱛᱟᱦᱚᱞᱮ ᱦᱚᱸᱜᱼᱚ ᱱᱚᱝᱠᱟ ᱢᱚᱱᱳᱵᱷᱟᱵ ᱠᱟᱛᱮ ᱜᱮ ᱤᱧ ᱫᱚ ᱱᱚᱣᱟ ᱨᱤᱧ ᱥᱮᱞᱮᱫ ᱞᱮᱱᱟ᱾ ᱟᱨ ᱞᱟᱦᱟ ᱫᱷᱟᱣ ᱡᱚᱠᱷᱚᱱ ᱦᱮᱡ ᱦᱩᱭ ᱞᱮᱱᱟ, ᱚᱱᱟ ᱦᱚᱸ ᱥᱚᱢᱵᱷᱚᱵᱚᱛᱚ 18-19 ᱰᱤᱥᱮᱢᱵᱚᱨ ᱛᱟᱦᱮᱸ ᱠᱟᱱᱟ 2024 ᱨᱮᱱᱟᱜ᱾ ᱛᱚ ᱩᱱ ᱡᱚᱠᱷᱚᱱ ᱢᱟ ᱤᱧ ᱵᱟᱹᱧ ᱵᱩᱡᱷᱟᱹᱣ ᱫᱟᱲᱮᱭᱟᱜ ᱛᱟᱦᱮᱸᱫ ᱡᱮ ᱵᱷᱟᱥᱟ ᱢᱮᱞᱟ ᱠᱚ ᱞᱟᱹᱭᱫᱟ, ᱪᱮᱫ ᱞᱮᱠᱟᱱᱟᱜ ᱢᱮᱞᱟ ᱦᱩᱭᱩᱜᱼᱟ᱾ ᱛᱟᱦᱚᱞᱮ ᱚᱱᱟ ᱢᱤᱫᱴᱟᱝ ᱟᱹᱰᱤ ᱢᱟᱨᱟᱝ ᱦᱟᱦᱟᱲᱟᱜ ᱛᱟᱦᱮᱸ ᱠᱟᱱᱟ᱾ ᱡᱚᱠᱷᱚᱱ ᱱᱚᱰᱮ ᱦᱮᱡ ᱦᱩᱭᱱᱟ, ᱛᱟᱦᱚᱞᱮ ᱧᱮᱞᱮᱫ ᱠᱚᱣᱟ ᱟᱭᱢᱟ ᱞᱮᱝᱜᱩᱭᱮᱡᱽ ᱨᱮᱱ, ᱡᱟᱹᱱᱤᱡ 32ᱴᱤ ᱞᱮᱝᱜᱩᱭᱮᱡᱽ ᱩᱱ ᱫᱚ ᱛᱟᱦᱮᱸ ᱠᱟᱱᱟ᱾ ᱛᱚ ᱥᱟᱱᱟᱢ ᱞᱮᱝᱜᱩᱭᱮᱡᱽ ᱨᱮᱱ ᱠᱚ ᱦᱮᱡ ᱟᱠᱟᱱᱟ ᱠᱚ ᱟᱨ ᱟᱠᱚ ᱟᱠᱚᱣᱟᱜ ᱵᱷᱟᱥᱟ ᱠᱚ ᱱᱚᱰᱮ ᱠᱚ ᱨᱤᱯᱨᱮᱡᱮᱱᱴ ᱮᱫᱼᱟ᱾ ᱛᱚ ᱚᱱᱟ ᱞᱮᱠᱟᱛᱮ ᱤᱧ ᱟᱨ ᱪᱚᱱᱫᱨᱚ ᱵᱟᱹᱵᱩ, ᱟᱹᱞᱤᱧ ᱥᱮᱨᱮᱧ ᱯᱟᱦᱴᱟ ᱠᱷᱚᱱᱟᱜ ᱞᱤᱧ ᱛᱟᱦᱮᱸ ᱠᱟᱱᱟ, ᱟᱨ ᱛᱟᱦᱮᱸ ᱠᱟᱱᱟᱭ ᱢᱟᱱᱚᱛᱤᱭᱟᱹ ᱥᱩᱪᱤᱛᱨᱟ ᱦᱟᱸᱥᱫᱟ, ᱩᱱᱤ ᱫᱚ ᱞᱮᱝᱜᱩᱭᱮᱡᱽ ᱨᱤᱱᱤᱡ ᱨᱤᱯᱨᱮᱡᱮᱱᱴᱮᱴᱤᱵᱷ ᱞᱮᱠᱟᱛᱮ᱾ ᱛᱟᱦᱚᱞᱮ ᱟᱞᱮ ᱯᱮ ᱦᱚᱲ ᱛᱮ ᱱᱚᱣᱟ ᱥᱟᱱᱛᱟᱞᱤ ᱞᱮᱝᱜᱩᱭᱮᱡᱽ ᱞᱮ ᱨᱤᱯᱨᱮᱡᱮᱱᱴ ᱞᱮᱜᱼᱟ᱾ ᱛᱚ ᱱᱮᱥ ᱦᱚᱸ ᱟᱨᱚ ᱱᱚᱜᱼᱚ ᱱᱚᱰᱮᱧ ᱥᱮᱴᱮᱨ ᱫᱟᱲᱮ ᱠᱟᱣᱫᱟ, ᱱᱚᱣᱟ ᱦᱚᱸ ᱢᱤᱫᱴᱟᱝ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱠᱟᱱᱟ᱾ ᱤᱧ ᱠᱷᱚᱡᱚᱜ ᱟᱹᱧ ᱡᱟᱛᱮ ᱱᱚᱣᱟ ILSR ᱡᱟᱦᱟᱸ ᱢᱮᱱᱟᱜ ᱟᱠᱟᱫᱟ, ᱱᱚᱣᱟ ᱛᱟᱞᱟᱛᱮᱢᱟ ᱟᱭᱢᱟ ᱜᱟᱱ ᱤᱱᱤᱥᱤᱭᱮᱴᱤᱵᱷ ᱠᱚ ᱦᱟᱛᱟᱣ ᱟᱠᱟᱫᱟ, ᱚᱱᱟ ᱥᱟᱶ ᱥᱟᱶᱛᱮ ᱥᱟᱱᱛᱟᱲᱤ ᱞᱮᱝᱜᱩᱭᱮᱡᱽ ᱪᱮᱛᱟᱱ ᱦᱚᱸ ᱠᱟᱹᱢᱤ ᱪᱟᱞᱟᱜ ᱠᱟᱱ ᱜᱮᱭᱟ ᱟᱨ ᱵᱷᱟᱜᱮ ᱵᱷᱟᱵᱽᱛᱮ ᱪᱟᱞᱟᱜ ᱠᱟᱱᱟ᱾ ᱡᱟᱦᱟᱸ ᱥᱤᱠᱠᱷᱟ ᱢᱚᱱᱛᱨᱤ ᱞᱟᱹᱭ ᱠᱮᱫᱟ ᱡᱮ ᱥᱟᱱᱛᱟᱲᱤ ᱠᱷᱚᱱᱟᱜ ᱵᱟᱝᱞᱟ ᱡᱟᱦᱟᱸ ᱰᱤᱠᱥᱚᱱᱟᱨᱤ ᱠᱚ ᱵᱮᱱᱟᱣ ᱟᱠᱟᱫ, ᱚᱱᱟ ᱢᱟ ᱢᱩᱪᱟᱹᱫ ᱦᱚᱨ ᱨᱮ᱾ ᱱᱚᱝᱠᱟᱱᱟᱜ ᱟᱨᱚ ᱡᱟᱛᱮ ᱟᱭᱢᱟ ᱤᱱᱤᱥᱤᱭᱮᱴᱤᱵᱷ ᱠᱚ ᱠᱚ ᱦᱟᱛᱟᱣ ᱢᱟᱠᱚ, ᱱᱚᱣᱟ ᱦᱚᱸ ᱟᱸᱥ ᱛᱟᱦᱮᱱ ᱠᱟᱱᱟ᱾ ᱟᱨ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱫᱟᱣ ᱠᱟᱱᱟ, ᱡᱟᱦᱟᱸ ᱨᱮ ᱡᱷᱚᱛᱚ ᱞᱮᱝᱜᱩᱭᱮᱡᱽ ᱪᱮᱛᱟᱱ ᱠᱟᱹᱢᱤ ᱦᱩᱭᱩᱜ ᱠᱟᱱᱟ, ᱯᱞᱟᱥ ᱦᱩᱭᱩᱜ ᱠᱟᱱᱟ ᱞᱮᱝᱜᱩᱭᱮᱡᱽ ᱨᱮᱱᱟᱜ ᱡᱟᱦᱟᱸ ᱮᱠᱥᱪᱮᱧᱡᱽ ᱢᱤᱫᱴᱟᱝ ᱚᱯᱚᱨᱪᱩᱱᱤᱴᱤ ᱠᱟᱱᱟ, ᱱᱚᱣᱟ ᱦᱚᱸ ᱱᱚᱰᱮ ᱠᱷᱚᱱᱟᱜ ᱧᱟᱢᱚᱜ ᱠᱟᱱᱟ᱾ ᱟᱨ ᱡᱷᱚᱛᱚ ᱦᱚᱲ ᱡᱷᱚᱛᱚ ᱦᱚᱲᱟᱜ ᱢᱤᱫᱴᱟᱝ ᱞᱮᱝᱜᱩᱭᱮᱡᱽ ᱠᱚ ᱵᱩᱡᱷᱟᱹᱣ ᱫᱟᱲᱮᱭᱟᱜᱼᱟ, ᱥᱮ ᱢᱤᱫᱴᱟᱝ ᱞᱮᱝᱜᱩᱭᱮᱡᱽ ᱚᱠᱚᱭ ᱚᱠᱟ ᱡᱟᱭᱜᱟ ᱨᱮ ᱢᱮᱱᱟᱜ ᱛᱟᱠᱚᱣᱟ, ᱱᱚᱣᱟ ᱦᱚᱸ ᱢᱤᱫᱴᱟᱝ ᱵᱩᱡᱷᱟᱹᱜᱼᱟ᱾ ᱟᱨ ᱪᱮᱫ ᱪᱤᱠᱟᱹ ᱜᱟᱱᱚᱜᱼᱟ ᱥᱮ ᱪᱮᱫ ᱞᱮᱠᱟᱛᱮ ᱱᱚᱣᱟ ᱞᱮᱝᱜᱩᱭᱮᱡᱽ ᱰᱮᱵᱷᱞᱚᱯ ᱜᱟᱱᱚᱜᱼᱟ, ᱱᱚᱣᱟ ᱦᱚᱸ ᱟᱹᱰᱤ ᱢᱟᱨᱟᱝ ᱢᱤᱫᱴᱟᱝ ᱥᱩᱡᱳᱜᱽ ᱠᱟᱱᱟ, ᱡᱟᱦᱟᱸ ᱫᱚ ILSR ᱮᱢᱚᱜ ᱠᱟᱱᱟ᱾ ᱱᱚᱜᱼᱚ ᱱᱚᱣᱟ ᱠᱚ ᱪᱤᱱᱛᱟᱹ ᱵᱷᱟᱵᱽᱱᱟ ᱠᱟᱛᱮ ᱜᱮ ᱱᱚᱰᱮ ᱢᱟ ᱯᱟᱨᱴᱤᱥᱤᱯᱮᱴ ᱫᱚ ᱥᱟᱱᱟ ᱠᱟᱱ ᱜᱮᱭᱟ᱾ ᱟᱨ ᱛᱟᱭᱚᱢ ᱫᱟᱨᱟᱢ ᱦᱚᱸ ᱱᱚᱝᱠᱟ ᱥᱩᱡᱳᱜᱽ ᱧᱟᱢ ᱞᱮᱱᱠᱷᱟᱱ ᱫᱚ ᱟᱨᱚ ᱟᱭᱢᱟ ᱞᱮᱠᱟᱱ ᱦᱚᱭᱛᱳ ᱜᱚᱲᱚ ᱥᱚᱯᱚᱦᱚᱫ ᱦᱚᱸ ᱮᱢ ᱜᱟᱱᱚᱜᱼᱟ ᱥᱮ ᱮᱢ ᱨᱮᱱᱟᱜ ᱪᱮᱥᱴᱟ ᱦᱩᱭᱩᱜ ᱠᱟᱱᱟ, ᱡᱟᱦᱟᱸ ᱫᱚ ᱟᱵᱚᱣᱟᱜ ᱞᱮᱝᱜᱩᱭᱮᱡᱽ ᱰᱮᱵᱷᱞᱚᱯ ᱨᱮ ᱢᱤᱫᱴᱟᱝ ᱱᱟᱯᱟᱭ ᱢᱤᱫᱴᱟᱝ ᱦᱚᱭᱛᱳ ᱥᱩᱡᱳᱜᱽ ᱛᱮᱭᱟᱨᱚᱜᱼᱟ᱾ ᱮᱠᱟᱞ ᱜᱮ, ᱟᱹᱰᱤ ᱟᱹᱰᱤ ᱥᱟᱨᱦᱟᱣ᱾ ᱟᱨ ᱱᱚᱣᱟ ILSR ᱯᱟᱦᱴᱟ ᱠᱷᱚᱱ ᱫᱚ ᱱᱚᱣᱟ ᱡᱟᱣ ᱥᱮᱨᱢᱟ ᱜᱮ ᱱᱚᱣᱟ ᱰᱤᱥᱮᱢᱵᱚᱨ ᱨᱮ ᱱᱚᱣᱟ ᱵᱷᱟᱥᱟ ᱢᱮᱞᱟ ᱫᱚ ᱦᱩᱭᱩᱜᱼᱟ᱾ ᱟᱨ ᱯᱨᱚᱛᱤ ᱵᱚᱪᱷᱚᱨ ᱱᱟᱣᱟ ᱱᱟᱣᱟ ᱵᱤᱥᱚᱭ ᱪᱮᱛᱟᱱ ᱨᱮ ᱱᱚᱝᱠᱟᱱᱟᱜ ᱠᱚᱢᱯᱤᱴᱤᱥᱚᱱ ᱛᱟᱦᱮᱱᱟ ᱥᱮ ᱥᱮᱞᱮᱫᱚᱜ ᱨᱮᱱᱟᱜ ᱫᱟᱣ ᱥᱟᱱᱟᱢ ᱫᱤᱥᱚᱢ ᱦᱚᱲ ᱴᱷᱮᱱ ᱛᱟᱦᱮᱱᱟ᱾ ᱱᱤᱭᱟᱹ ᱫᱷᱟᱣ ᱫᱚ ᱵᱷᱤᱰᱤᱭᱳ ᱛᱟᱦᱮᱸ ᱠᱟᱱᱟ, ᱱᱚᱣᱟ ᱢᱟᱲᱟᱝ ᱥᱮᱨᱢᱟ ᱫᱚ ᱪᱷᱚᱵᱤ ᱟᱸᱠᱟᱣ ᱛᱟᱦᱮᱸ ᱠᱟᱱᱟ᱾ ᱛᱚ ᱱᱚᱝᱠᱟ ᱞᱮᱠᱟ ᱱᱚᱣᱟ ᱫᱚ ᱵᱚᱫᱚᱞ ᱪᱟᱞᱟᱜᱼᱟ ᱛᱷᱤᱢ ᱫᱚ᱾ ᱛᱚ ᱟᱨ ᱨᱮᱜᱩᱞᱟᱨ ᱱᱚᱣᱟ ILSR ᱯᱟᱦᱴᱟ ᱠᱷᱚᱱᱟᱜ ᱨᱮᱜᱩᱞᱟᱨ ᱯᱟᱹᱨᱥᱤ ᱤᱫᱤ ᱠᱟᱛᱮ, ᱵᱷᱟᱥᱟ ᱤᱫᱤ ᱠᱟᱛᱮ ᱠᱟᱹᱢᱤ ᱦᱚᱨᱟ ᱞᱮᱛᱟᱲ ᱜᱮ ᱥᱟᱨᱟ ᱵᱚᱪᱷᱚᱨ ᱜᱮ ᱪᱟᱞᱟᱜᱼᱟ᱾ ᱱᱚᱣᱟ ᱡᱟᱦᱟᱸ ᱳᱭᱮᱵᱥᱟᱭᱤᱴ ᱢᱮᱱᱟᱜᱼᱟ, ᱡᱟᱦᱟᱸ ᱥᱳᱥᱟᱞ ᱢᱤᱰᱤᱭᱟ ᱡᱟᱦᱟᱸ ᱢᱤᱫᱴᱮᱱ ᱯᱞᱟᱴᱯᱷᱚᱨᱢ ᱢᱮᱱᱟᱜᱼᱟ, ᱚᱸᱰᱮ ᱦᱚᱸ ILSR ᱮᱵᱮᱞᱮᱵᱮᱞ ᱜᱮᱭᱟ, ᱚᱸᱰᱮ ᱠᱷᱚᱱᱟᱜ ᱦᱚᱸ ᱱᱚᱣᱟ ᱨᱮᱱᱟᱜ ᱟᱯᱰᱮᱴ ᱧᱟᱢᱚᱜᱼᱟ᱾ ᱚᱠᱟᱨᱮ ᱯᱮ ᱧᱟᱢᱟ ᱠᱮᱫᱟ ᱥᱤᱞᱤ ᱞᱮᱠᱟᱱ ᱠᱟᱨᱢᱟ ᱫᱚ? ᱚᱠᱟᱨᱮ ᱯᱮ ᱧᱟᱢᱟ ᱠᱮᱫᱟ ᱥᱤᱞᱤ ᱞᱮᱠᱟᱱ ᱠᱟᱨᱢᱟ ᱫᱚ? ᱚᱠᱟᱨᱮ ᱯᱮ ᱧᱟᱢᱟ ᱠᱮᱫᱟ ᱵᱟᱦᱟ ᱵᱷᱮᱞᱝᱟ ᱫᱚ? ᱚᱠᱟᱨᱮ ᱯᱮ ᱧᱟᱢᱟ ᱠᱮᱫᱟ ᱵᱟᱦᱟ ᱵᱷᱮᱞᱝᱟ ᱫᱚ? ᱵᱩᱨᱩ ᱨᱮᱞᱮ ᱧᱟᱢ ᱠᱮᱫᱟ ᱥᱤᱞᱤ ᱞᱮᱠᱟᱱ ᱠᱟᱨᱢᱟ ᱫᱚ᱾ ᱵᱩᱨᱩ ᱨᱮᱞᱮ ᱧᱟᱢ ᱠᱮᱫᱟ ᱥᱤᱞᱤ ᱞᱮᱠᱟᱱ ᱠᱟᱨᱢᱟ ᱫᱚ᱾ ᱡᱚᱲᱟ ᱨᱮᱞᱮ ᱧᱟᱢ ᱠᱮᱫᱟ ᱵᱟᱦᱟ ᱵᱷᱮᱞᱝᱟ ᱫᱚ᱾ ᱡᱚᱲᱟ ᱨᱮᱞᱮ ᱧᱟᱢ ᱠᱮᱫᱟ ᱵᱟᱦᱟ ᱵᱷᱮᱞᱝᱟ